ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱯᱮ ᱵᱟᱠᱷᱨᱟ ᱱᱟᱣᱟ ᱱᱟᱣᱟ ᱟᱯᱰᱮᱴ ᱟᱹᱜᱩ ᱟᱛᱮᱧ ᱦᱮᱡ ᱟᱠᱟᱱᱟ, ᱯᱩᱨᱟᱹ ᱱᱤᱭᱩ ᱤᱭᱩᱱᱤᱠ, ᱟᱹᱰᱤ ᱱᱟᱯᱟᱭ ᱱᱟᱯᱟᱭ ᱟᱯᱰᱮᱴ ᱤᱧ ᱟᱹᱜᱩ ᱟᱛᱮᱧ ᱦᱮᱡ ᱟᱠᱟᱱᱟ᱾ ᱛᱚ ᱵᱷᱤᱰᱤᱭᱳ ᱵᱟᱝ ᱥᱠᱤᱯ ᱟᱛᱮ ᱢᱟᱲᱟᱝ ᱥᱮᱱ ᱵᱚᱱ ᱪᱟᱞᱟᱜᱼᱟ᱾ ᱟᱨ ᱱᱚᱣᱟ ᱟᱞᱵᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱠᱟᱫᱟᱢ ᱡᱷᱟᱨᱱᱟ᱾ ᱟᱨ ᱱᱚᱣᱟ ᱨᱮ ᱦᱤᱨᱳ ᱞᱮᱠᱟᱨᱮ ᱢᱮᱱᱟᱭᱟ ᱞᱚᱠᱷᱚᱱ ᱥᱚᱨᱮᱱ, ᱟᱨ ᱦᱤᱨᱳᱭᱤᱱ ᱫᱚ ᱧᱩᱛᱩᱢ ᱫᱚ ᱵᱟᱠᱚ ᱮᱢ ᱟᱠᱟᱫᱼᱟ᱾ ᱛᱚ ᱵᱷᱤᱰᱤᱭᱳ ᱯᱷᱩᱞ ᱫᱷᱟᱹᱵᱤᱡ ᱯᱮ ᱧᱮᱞᱟ, ᱡᱩᱫᱤ ᱦᱤᱨᱳᱭᱤᱱᱟᱜ ᱧᱩᱛᱩᱢ ᱯᱮ ᱵᱟᱲᱟᱭ ᱫᱟᱲᱮᱭᱟᱜᱼᱟ᱾ ᱟᱨ ᱱᱚᱣᱟ ᱛᱤᱥᱚᱜ ᱚᱰᱚᱠᱚᱜᱼᱟ ᱚᱱᱟ ᱟᱯᱰᱮᱴ ᱞᱤᱧ ᱮᱢᱟ ᱯᱮᱭᱟ᱾ ᱛᱚ ᱡᱟᱹᱥᱛᱤ ᱵᱟᱝ ᱞᱮᱴ ᱟᱛᱮ ᱵᱷᱤᱰᱤᱭᱳ ᱢᱟᱲᱟᱝ ᱥᱮᱱ ᱵᱚᱱ ᱤᱫᱤᱭᱟ᱾ ᱟᱨ ᱱᱤᱭᱩ ᱟᱞᱵᱟᱢ ᱨᱮᱱᱟᱜ ᱟᱯᱰᱮᱴ ᱛᱮᱦᱮᱧ ᱞᱤᱧ ᱮᱢᱟ᱾ 12 ᱢᱟᱥᱮ 13 ᱯᱚᱨᱚᱵᱽ ᱵᱷᱟᱫᱚᱨ ᱵᱚᱸᱜᱟ ᱮᱸᱫᱮ, ᱟᱢ ᱠᱷᱟᱹᱛᱤᱨ ᱢᱤᱱᱟᱹᱧ ᱥᱟᱸᱜᱟᱛ ᱤᱧ ᱫᱚ ᱡᱟᱸᱫᱮ᱾ ᱛᱚ ᱯᱷᱟᱭᱱᱟᱞᱤ ᱜᱟᱭᱥ, ᱚᱠᱚᱭ ᱠᱚ ᱡᱩᱫᱤ ᱵᱷᱟᱫᱚᱨ ᱵᱚᱸᱜᱟ ᱟᱞᱵᱟᱢ ᱵᱷᱤᱰᱤᱭᱳ ᱯᱮ ᱛᱟᱺᱜᱤ ᱞᱮᱜᱼᱟ, ᱩᱱᱠᱩ ᱵᱟᱠᱷᱨᱟ ᱱᱟᱯᱟᱭ ᱟᱯᱰᱮᱴ ᱟᱹᱜᱩ ᱟᱛᱮᱧ ᱦᱮᱡ ᱟᱠᱟᱱᱟ᱾ ᱛᱚ ᱜᱟᱭᱥ, ᱱᱚᱣᱟ ᱫᱚ ᱯᱷᱩᱞ ᱟᱞᱵᱟᱢ ᱵᱷᱤᱰᱤᱭᱳ ᱚᱰᱚᱠ ᱠᱟᱱᱟ᱾ ᱛᱚ ᱛᱮᱦᱮᱧ ᱜᱮ ᱨᱤᱞᱤᱡᱽ ᱟᱠᱟᱱᱟ᱾ ᱥᱴᱟᱨ ᱞᱮᱠᱟ ᱛᱮᱫᱚ ᱢᱮᱱᱟᱜ ᱠᱤᱱᱟ ᱥᱟᱹᱜᱩᱱ ᱟᱨ ᱟᱫᱵᱟᱛᱤ᱾ ᱛᱚ ᱯᱷᱨᱮᱱᱰ, ᱤᱧ ᱢᱟ ᱟᱹᱰᱤ ᱪᱚᱨᱚᱠ ᱟᱞᱵᱟᱢ ᱤᱧ ᱵᱩᱡᱷᱟᱹᱣ ᱠᱮᱜᱼᱟ, ᱟᱨ ᱟᱯᱮ ᱠᱚ ᱡᱩᱫᱤ ᱢᱤᱥ ᱟᱠᱟᱜᱼᱟ ᱯᱮ, ᱵᱟᱯᱮ ᱧᱮᱞ ᱟᱠᱟᱜᱼᱟ, ᱛᱚᱵᱮ ᱞᱟᱛᱟᱨ ᱨᱮ ᱰᱤᱥᱠᱨᱤᱯᱥᱚᱱ ᱨᱮ ᱞᱤᱝᱠ ᱢᱮᱱᱟᱜᱼᱟ, ᱞᱚᱜᱚᱱ ᱞᱚᱜᱚᱱ ᱪᱟᱞᱟᱣ ᱠᱟᱛᱮ ᱵᱷᱤᱰᱤᱭᱳ ᱧᱮᱞ ᱛᱟᱵᱚᱱ ᱯᱮ᱾ ᱟᱥᱟᱢ ᱫᱤᱥᱚᱢ ᱠᱩᱲᱤ, ᱨᱚᱲ ᱛᱟᱢ ᱫᱚ ᱯᱷᱟᱹᱜᱩᱱ ᱠᱩᱭᱞᱤ, ᱠᱩᱭᱞᱤ, ᱠᱩᱭᱞᱤ᱾ ᱛᱚ ᱜᱟᱭᱥ, ᱚᱠᱚᱭ ᱠᱚ ᱱᱚᱣᱟ ᱟᱞᱵᱟᱢ ᱯᱷᱩᱞ ᱵᱷᱤᱰᱤᱭᱳ ᱯᱮ ᱛᱟᱺᱜᱤ ᱞᱮᱜᱼᱟ, ᱩᱱᱠᱩ ᱵᱟᱠᱷᱨᱟ ᱱᱟᱣᱟ ᱟᱯᱰᱮᱴ ᱟᱹᱜᱩ ᱟᱛᱮᱧ ᱦᱮᱡ ᱟᱠᱟᱱᱟ᱾ ᱛᱚ ᱜᱟᱭᱥ, ᱱᱚᱣᱟ ᱟᱞᱵᱟᱢ ᱫᱚ ᱯᱷᱩᱞ ᱵᱷᱤᱰᱤᱭᱳ ᱚᱰᱚᱠ ᱠᱟᱛᱮ ᱦᱮᱡ ᱟᱠᱟᱱᱟ᱾ ᱟᱨ ᱥᱴᱟᱨ ᱞᱮᱠᱟ ᱛᱮᱫᱚ ᱢᱮᱱᱟᱭᱟ ᱞᱤᱢᱚᱱ ᱟᱨ ᱟᱫᱵᱟᱛᱤ᱾ ᱟᱨ ᱱᱚᱣᱟ ᱟᱞᱵᱟᱢ ᱫᱚ ᱟᱥᱟᱢ ᱨᱮ ᱥᱩᱴᱤᱝ ᱦᱩᱭ ᱟᱠᱟᱱᱟ, ᱟᱨ ᱟᱥᱟᱢ ᱫᱤᱥᱚᱢ ᱪᱟᱞᱟᱣ ᱠᱟᱛᱮ ᱞᱚᱵᱷ ᱥᱴᱳᱨᱤ ᱟᱨᱟᱢᱵᱚ ᱟᱠᱟᱱᱟ᱾ ᱛᱚ ᱪᱮᱫ ᱞᱮᱠᱟ ᱞᱚᱵᱷ ᱥᱴᱳᱨᱤ ᱢᱮᱱᱟᱜᱼᱟ, ᱚᱱᱟ ᱫᱚ ᱵᱷᱤᱰᱤᱭᱳ ᱧᱮᱞ ᱟᱛᱮ ᱯᱮ ᱵᱟᱲᱟᱭ ᱫᱟᱲᱮᱭᱟᱜᱼᱟ᱾ ᱱᱚᱣᱟ ᱵᱷᱤᱰᱤᱭᱳ ᱢᱟ ᱤᱧ ᱢᱟ ᱟᱹᱰᱤ ᱡᱳᱨᱤᱧ ᱠᱩᱥᱤᱭᱟᱜᱼᱟ, ᱟᱨ ᱟᱥᱟᱭᱟᱹᱧ ᱤᱧ ᱟᱯᱮ ᱦᱚᱸ ᱠᱷᱩᱵ ᱡᱳᱨ ᱯᱮ ᱠᱩᱥᱤᱭᱟᱜᱼᱟ᱾ ᱟᱨ ᱚᱠᱚᱭ ᱠᱚ ᱡᱩᱫᱤ ᱵᱟᱯᱮ ᱧᱮᱞ ᱟᱠᱟᱫᱼᱟ, ᱞᱟᱛᱟᱨ ᱨᱮ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱷᱚᱱᱟᱜ ᱪᱟᱞᱟᱣ ᱟᱛᱮ ᱞᱚᱜᱚᱱ ᱞᱚᱜᱚᱱ, ᱞᱚᱜᱚᱱ ᱞᱚᱜᱚᱱ ᱪᱟᱞᱟᱣ ᱟᱛᱮ ᱧᱮᱞ ᱯᱮ᱾ ᱤᱧ ᱵᱮᱱᱟᱣ ᱢᱮᱭᱟ, ᱦᱨᱤᱫᱚᱭ ᱛᱟᱞᱟᱨᱤᱧ ᱫᱚᱦᱚ ᱢᱮᱭᱟ, ᱱᱚᱝᱠᱟ ᱫᱩᱞᱟᱹᱲᱤᱧ ᱮᱢᱟᱢᱟ, ᱪᱮᱫ ᱦᱚᱸ ᱫᱤᱥᱟᱹ ᱵᱟᱭ ᱛᱟᱦᱮᱸ᱾ ᱛᱚ ᱜᱟᱭᱥ, ᱚᱠᱚᱭ ᱠᱚ ᱡᱩᱫᱤ ᱨᱩᱯ ᱨᱟᱱᱤ ᱯᱷᱩᱞ ᱟᱞᱵᱟᱢ ᱵᱷᱤᱰᱤᱭᱳ ᱛᱟᱺᱜᱤ ᱨᱮᱯᱮ ᱛᱟᱦᱮᱸ ᱞᱮᱱᱟ, ᱩᱱᱠᱩ ᱵᱟᱠᱷᱨᱟ ᱟᱹᱰᱤ ᱠᱷᱩᱥᱤ ᱨᱮᱱᱟᱜ ᱠᱷᱚᱵᱚᱨ ᱦᱮᱡ ᱥᱮᱴᱮᱨ ᱟᱠᱟᱱᱟ᱾ ᱛᱚ ᱨᱟᱹᱥᱠᱟᱹ ᱠᱷᱚᱵᱚᱨ ᱫᱚ ᱱᱚᱣᱟ ᱜᱮ, ᱱᱚᱣᱟ ᱟᱞᱵᱟᱢ ᱯᱷᱩᱞ ᱵᱷᱤᱰᱤᱭᱳ ᱚᱰᱚᱠ ᱠᱟᱱᱟ᱾ ᱟᱨ ᱱᱚᱣᱟ ᱟᱞᱵᱟᱢ ᱵᱷᱤᱰᱤᱭᱳ ᱨᱮᱫᱚ ᱠᱤᱱ ᱠᱟᱹᱢᱤ ᱟᱠᱟᱫᱼᱟ ᱥᱟᱹᱜᱩᱱ ᱟᱨ ᱢᱟᱨᱤᱭᱟᱢ᱾ ᱛᱚ ᱜᱟᱭᱥ, ᱥᱤᱝᱜᱟᱨ ᱫᱚ ᱢᱮᱱᱟᱜ ᱠᱤᱱᱟ ᱚᱢᱚᱱ ᱟᱨ ᱱᱤᱨᱢᱚᱞᱟ᱾ ᱛᱚ ᱜᱟᱭᱥ, ᱱᱚᱣᱟ ᱟᱞᱵᱟᱢ ᱨᱮᱫᱚ ᱥᱟᱹᱜᱩᱱ ᱪᱷᱩᱨᱤ ᱠᱚ ᱥᱚᱵᱚᱜ ᱟᱭᱟ, ᱟᱨ ᱪᱮᱫ ᱠᱷᱟᱹᱛᱤᱨ ᱠᱚ ᱥᱚᱵᱚᱜᱼᱟ ᱚᱱᱟ ᱫᱚ ᱵᱷᱤᱰᱤᱭᱳ ᱧᱮᱞ ᱟᱛᱮ ᱯᱮ ᱵᱟᱲᱟᱭ ᱫᱟᱲᱮᱭᱟᱜᱼᱟ᱾ ᱟᱨ ᱟᱯᱮ ᱦᱚᱸ ᱡᱩᱫᱤ ᱵᱟᱯᱮ ᱧᱮᱞ ᱟᱠᱟᱫᱼᱟ ᱵᱷᱤᱰᱤᱭᱳ, ᱛᱚᱵᱮ ᱞᱟᱛᱟᱨ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱷᱚᱱᱟᱜ ᱪᱟᱞᱟᱣ ᱟᱛᱮ ᱞᱚᱜᱚᱱ ᱞᱚᱜᱚᱱ ᱵᱷᱤᱰᱤᱭᱳ ᱠᱞᱤᱠ ᱟᱛᱮ ᱧᱮᱞ ᱛᱟᱵᱚᱱ ᱯᱮ᱾ ᱵᱟᱭ ᱵᱟᱭ ᱛᱮ ᱵᱟᱯᱞᱟ ᱥᱤᱡᱤᱱ ᱪᱟᱵᱟ ᱤᱫᱤ ᱠᱟᱱ᱾ ᱱᱤᱛᱚᱜ ᱫᱷᱩᱲᱤ ᱜᱮᱥᱮ ᱢᱚᱴᱟ ᱜᱮᱭᱟ ᱟᱠᱷᱲᱟ ᱨᱮ᱾ ᱦᱩᱲᱩ ᱨᱚᱦᱚᱭ ᱦᱩᱭᱩᱜ ᱜᱟᱯᱟ ᱞᱚᱥᱚᱫ ᱨᱮ᱾ ᱱᱤᱛᱚᱜ ᱫᱷᱩᱲᱤ ᱜᱮᱥᱮ᱾ ᱛᱚ ᱦᱮᱞᱳ ᱜᱟᱭᱤᱥ, ᱚᱠᱚᱭ ᱠᱚ ᱱᱚᱣᱟ ᱟᱞᱵᱟᱢ ᱛᱟᱺᱜᱤ ᱨᱮᱯᱮ ᱛᱟᱦᱮᱸ ᱞᱮᱱᱟ, ᱩᱱᱠᱩ ᱵᱟᱠᱷᱨᱟ ᱫᱚ ᱱᱚᱣᱟ ᱟᱞᱵᱟᱢ ᱯᱷᱩᱞ ᱦᱮᱡ ᱟᱠᱟᱱᱟ᱾ ᱛᱚ ᱱᱚᱣᱟ ᱟᱞᱵᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱜᱚᱲᱚᱢ ᱱᱟ, ᱟᱨ ᱱᱚᱣᱟ ᱨᱮᱫᱚ ᱠᱤᱱ ᱠᱟᱹᱢᱤ ᱟᱠᱟᱫᱼᱟ ᱢᱚᱝᱜᱚᱞ ᱟᱨ ᱨᱩᱯᱟᱞᱤ᱾ ᱟᱨ ᱱᱚᱣᱟ ᱨᱮᱫᱚ ᱥᱤᱝᱜᱟᱨ ᱞᱮᱠᱟ ᱛᱮᱫᱚ ᱢᱮᱱᱟᱜ ᱠᱤᱱᱟ ᱥᱤᱢᱟᱞ ᱵᱮᱥᱨᱟ ᱟᱨ ᱚᱱᱤᱛᱟ ᱢᱟᱨᱰᱤ᱾ ᱟᱨ ᱱᱚᱣᱟ ᱟᱞᱵᱟᱢ ᱫᱚ ᱟᱹᱰᱤ ᱪᱚᱨᱚᱠ ᱦᱩᱭ ᱠᱟᱱᱟ, ᱟᱨ ᱚᱠᱚᱭ ᱠᱚ ᱡᱩᱫᱤ ᱵᱟᱯᱮ ᱧᱮᱞ ᱟᱠᱟᱫᱼᱟ, ᱢᱤᱥ ᱟᱠᱟᱫᱼᱟ ᱯᱮ, ᱛᱚᱵᱮ ᱠᱷᱟᱱ ᱞᱟᱛᱟᱨ ᱨᱮ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱷᱚᱱᱟᱜ ᱪᱟᱞᱟᱜ ᱛᱮ ᱟᱞᱵᱟᱢ ᱫᱚ ᱧᱮᱞ ᱛᱟᱵᱚᱱ ᱯᱮ᱾ ᱟᱨ ᱚᱠᱚᱭ ᱠᱚ ᱡᱩᱫᱤ ᱤᱧᱟᱹᱜ ᱪᱮᱱᱮᱞ ᱨᱮᱯᱮ ᱱᱟᱣᱟ ᱜᱮᱭᱟ, ᱛᱚᱵᱮ ᱞᱟᱛᱟᱨ ᱨᱮ ᱥᱟᱵᱥᱠᱨᱟᱭᱤᱵ ᱛᱚᱨᱟ ᱠᱟᱜ ᱯᱮ᱾ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱢᱟ ᱛᱚᱵᱮ ᱮᱱᱠᱷᱟᱱ ᱡᱚᱦᱟᱨ ᱜᱮ, ᱵᱟᱭ ᱵᱟᱭ, ᱴᱟᱭ᱾